ᱵᱟᱹᱵᱩ ᱴᱷᱤᱠ ᱠᱤᱱ ᱢᱮᱱᱮᱜᱼᱟ᱾ ᱵᱟᱝ, ᱯᱨᱚᱯᱚᱨ ᱫᱚ ᱵᱟᱝ, ᱟᱞᱮ ᱞᱮ ᱮᱢ ᱟᱠᱟᱫ, ᱵᱷᱮᱠᱥᱤᱱ ᱞᱮ ᱮᱢ ᱟᱠᱟᱫ᱾ ᱵᱟᱭ ᱦᱩᱭ ᱟᱠᱟᱱᱟ᱾ ᱥᱚᱨᱯᱚᱧᱪ ᱢᱟ ᱠᱩᱞᱦᱤ ᱛᱮ ᱠᱷᱟᱹᱲ ᱠᱮᱫᱮᱭᱟᱭ᱾ ᱡᱟᱦᱟᱸᱭ ᱫᱩᱣᱟᱹᱨ ᱜᱟᱱᱟᱰᱤ ᱠᱷᱚᱱᱮ ᱨᱩᱣᱟᱹᱲ ᱟᱠᱟᱱᱟ, ᱱᱚᱣᱟ ᱫᱚ ᱵᱟᱭ ᱦᱩᱭᱩᱜᱼᱟ, ᱛᱤᱥ ᱦᱚᱸ ᱵᱟᱭ ᱦᱩᱭᱩᱜᱼᱟ᱾ ᱟᱨ ᱫᱚᱦᱲᱟᱭ ᱠᱚᱨᱟᱣ ᱢᱟ᱾ ସିଏ ଆଗରେ ଇସ୍ତଫା ଦଉ। ସେଇଟା ଆପଣଙ୍କ ହାତରେ ଅଛି। ସିଏ ଆଗରେ ଇସ୍ତଫା ଦଉ। ମୁଁ ପଞ୍ଚାୟତ ସରପଞ୍ଚରୁ ମୁଇଁ ବସି ପାରିବି ନାହିଁ, ମୁଇଁ ରିଜାଇନ୍ ଦେଇ ଦଉଛି। ତୁମେ ଗାଁ ଭାଇ ଭଉଣୀ ମାନେ ଯାହାକୁ ବାଛୁଛ ବାଛ ବୋଲିକି ସିଏ କହୁ। ତାରପରେ ଆମେ ବାଛବା, ତାରପରେ ଯାଇକି ବାଛବା। ଆମକୁ ଦାଣ୍ଡର ଭିକାରୀ କରିଦେଇଛି ସିଏ। ଆମେ କୁକୁରଠୁ ବି ହୀନ ହେଇଯାଇଛୁ। ବର୍ଷା ଦିନ ଆସିଲା, ଆମେ ଗଛରେ ରହିବା, ଗଛରେ, ଗଛ ତଳରେ ରହିବା, ନହେଲେ ପାହାଡ଼କୁ ଯିବା। ଗୁମ୍ଫା ଅଛି ପାହାଡ଼ ଉପରେ, ପଥର ଅଛି ବଡ଼ ବଡ଼, ସେଇଠି ରହିବା। ᱥᱟᱱᱟᱢ ᱠᱚ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ ᱯᱮ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱪᱟᱞᱟᱣᱮᱱ ᱫᱤᱱ ᱨᱮ ᱢᱤᱫ ᱠᱷᱚᱵᱚᱨ ᱵᱚᱱ ᱧᱮᱞ ᱞᱮᱫ ᱛᱟᱦᱮᱸᱫ, ᱢᱤᱫ ᱠᱷᱚᱵᱚᱨ ᱦᱤᱡᱩᱜ ᱠᱟᱱᱟ, ᱢᱮᱱ ᱢᱤᱫᱴᱟᱝ ᱠᱷᱚᱵᱚᱨ ᱦᱤᱡᱩᱜ ᱠᱟᱱᱟ ᱵᱤᱥᱩᱭ ᱵᱞᱚᱠ ᱡᱩᱲᱤᱭᱟᱹ ᱡᱤᱯᱤ ᱠᱷᱚᱱ, ᱢᱮᱱ ᱡᱩᱲᱤᱭᱟᱹ ᱡᱤᱯᱤ ᱨᱮ ᱡᱟᱦᱟᱸ ᱥᱚᱨᱯᱚᱧᱪ ᱢᱮᱱᱟᱜ ᱠᱤᱱᱟ ᱥᱨᱤᱢᱚᱛᱤ ᱥᱟᱵᱤᱛᱨᱤ ᱥᱚᱨᱮᱱ ᱛᱤᱠᱤᱱᱟᱜ ᱵᱤᱨᱩᱫᱽ ᱨᱮ ᱛᱮᱦᱮᱧ ᱡᱟᱦᱟᱸ ᱛᱤᱱᱟᱹᱝ ᱜᱮ ᱦᱚᱲ ᱠᱚ ᱢᱮᱱᱟᱜ ᱟᱠᱟᱫ ᱠᱚᱣᱟ, ᱡᱚᱱᱚ ᱟᱠᱨᱳᱥ ᱨᱮᱱᱟᱜ ᱪᱤᱛᱟᱹᱨ ᱧᱮᱞᱚᱜᱚᱜ ᱠᱟᱱᱟ, ᱦᱚᱲ ᱠᱚᱣᱟᱜ ᱨᱟᱸᱜᱟᱣᱱᱟ ᱨᱮᱞᱤ ᱧᱮᱞᱚᱜ ᱠᱟᱱᱟ᱾ ᱟᱨ ᱡᱟᱦᱟᱸ ᱞᱮᱠᱟ ᱡᱩᱲᱤᱭᱟᱹ ᱡᱤᱯᱤ ᱛᱮᱦᱮᱧ ᱠᱚ ᱮᱥᱮᱫ ᱟᱠᱟᱫ ᱛᱟᱦᱮᱱ, ᱡᱟᱦᱟᱸ ᱛᱤᱱᱟᱹᱝ ᱜᱮ ᱛᱮᱦᱮᱧ ᱱᱚᱣᱟ ᱡᱩᱲᱤᱭᱟᱹ ᱡᱤᱯᱤ ᱨᱮᱱ ᱦᱚᱲ ᱠᱚ ᱢᱮᱱᱟᱜ ᱟᱠᱟᱫ ᱠᱚᱣᱟ, ᱱᱩᱠᱩᱣᱟᱜ ᱟᱠᱨᱳᱥ ᱪᱮ ᱱᱩᱠᱩᱣᱟᱜ ᱨᱟᱹᱜᱤ ᱛᱟᱞᱟ ᱛᱮᱠᱚ ᱥᱚᱫᱚᱨ ᱟᱠᱟᱫ ᱛᱟᱦᱮᱸᱫ ᱡᱩᱲᱤᱭᱟᱹ ᱡᱤᱯᱤ ᱨᱮ ᱡᱟᱦᱟᱸᱭ ᱥᱚᱨᱯᱚᱧᱪ ᱵᱮᱱᱟᱣ ᱟᱠᱟᱫ ᱛᱟᱦᱮᱸ, ᱟᱹᱰᱤ ᱵᱷᱟᱹᱜᱤ ᱛᱮᱞᱮ ᱫᱟᱲᱮ ᱦᱚᱪᱚ ᱞᱮᱫᱮᱭᱟ, ᱢᱮᱱᱠᱷᱟᱱ ᱛᱮᱦᱮᱧ ᱟᱞᱮ ᱫᱷᱳᱠᱟᱵᱟᱡᱽ ᱠᱮᱫ ᱞᱮᱭᱟ, ᱟᱞᱮ ᱥᱟᱞᱟᱜ ᱮ ᱫᱷᱳᱠᱟᱭ ᱮᱱᱮᱡ ᱠᱮᱜᱼᱟ᱾ ᱡᱟᱦᱟᱸ ᱞᱮᱠᱟ ᱵᱚᱱ ᱢᱮᱱ ᱜᱚᱫᱟ ᱛᱮ ᱥᱚᱨᱠᱟᱨ ᱥᱩᱵᱤᱫᱷᱟ ᱟᱞᱮ ᱴᱷᱮᱱ ᱠᱷᱚᱱ ᱯᱩᱪᱩᱡ ᱠᱮᱜᱼᱟ᱾ ᱪᱟᱞᱟᱣᱮᱱ ᱫᱤᱱ ᱨᱮ ᱡᱟᱦᱟᱸ ᱜᱷᱚᱴᱚᱱ ᱵᱚᱱ ᱧᱮᱞ ᱞᱮᱫ, 20 ᱢᱟᱨᱪ 2025 ᱨᱮ ᱡᱟᱦᱟᱸ ᱟᱨᱮᱞ ᱡᱟᱹᱲᱤ ᱫᱟᱜ ᱛᱮ ᱡᱟᱦᱟᱸ ᱛᱤᱱᱟᱹᱜ ᱦᱚᱲ ᱠᱚᱣᱟᱜ ᱚᱲᱟᱜ ᱫᱩᱣᱟᱹᱨ ᱮ ᱨᱟᱹᱯᱩᱫ ᱟᱠᱟᱫ ᱛᱟᱦᱮᱸᱫ, ᱱᱟᱥᱟᱣ ᱟᱠᱟᱫ ᱛᱟᱦᱮᱸᱫ, ᱱᱩᱠᱩ ᱥᱚᱨᱠᱟᱨ ᱥᱩᱵᱤᱫᱷᱟ ᱵᱟᱝ ᱜᱮ ᱥᱮᱴᱮᱨ ᱞᱮᱱᱟ᱾ ᱱᱚᱣᱟ ᱤᱫᱤ ᱠᱟᱛᱮ ᱡᱟᱦᱟᱸᱭ ᱥᱚᱨᱯᱚᱧᱪ ᱢᱮᱱᱟᱭ ᱛᱟᱭᱟ, ᱥᱚᱨᱯᱚᱧᱪ ᱪᱮᱛᱟᱱ ᱨᱮ ᱩᱱᱠᱩ ᱥᱟᱱᱟᱢ ᱦᱚᱲᱟᱜ ᱨᱟᱹᱜᱤ ᱥᱮ ᱟᱹᱲᱤᱥ ᱠᱟᱹᱦᱤᱥ ᱧᱮᱞ ᱟᱠᱟᱱᱟ᱾ ᱥᱚᱨᱯᱚᱧᱪ ᱠᱚ ᱥᱤᱫᱷᱟᱹ ᱠᱚ ᱨᱚᱠ ᱴᱚᱠ ᱠᱚ ᱢᱮᱛᱟ ᱟᱠᱟᱫᱮ ᱛᱟᱦᱮᱸᱫ, ᱡᱩᱫᱤ ᱟᱢ ᱡᱚᱱᱚᱛᱟ ᱵᱟᱢ ᱥᱮᱵᱟ ᱫᱟᱲᱮᱭᱟᱜᱼᱟ, ᱛᱟᱦᱚᱞᱮ ᱠᱷᱟᱱ ᱥᱚᱨᱯᱚᱧᱪ ᱯᱚᱫ ᱠᱷᱚᱱ ᱚᱪᱚᱜ ᱢᱮ, ᱟᱨ ᱵᱟᱝᱠᱷᱟᱱ ᱟᱞᱮ ᱚᱪᱚᱜ ᱞᱟᱹᱜᱤᱫ ᱞᱮ ᱵᱚᱲᱦᱮᱜᱼᱟ᱾ ᱡᱟᱦᱟᱸ ᱞᱮᱠᱟ ᱵᱚᱱ ᱢᱮᱱ ᱫᱟᱲᱮᱭᱟᱜ ᱠᱟᱱᱟ, ᱟᱡ ᱧᱩᱛᱩᱢ ᱛᱮ ᱟᱹᱰᱤ ᱜᱟᱱ ᱮᱞᱤᱜᱮᱥᱚᱱ ᱠᱚ ᱟᱹᱜᱩ ᱟᱠᱟᱫᱟ᱾ ᱡᱟᱦᱟᱸ ᱞᱮᱠᱟ ᱵᱚᱱ ᱥᱚᱨᱠᱟᱨ ᱥᱩᱵᱤᱫᱷᱟ ᱠᱷᱚᱱ ᱯᱩᱪᱩᱡ ᱠᱚᱣᱟ, ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱥᱚᱨᱠᱟᱨ ᱥᱩᱵᱤᱫᱷᱟ ᱡᱩᱫᱤ ᱵᱟᱝ ᱜᱮ ᱥᱮᱴᱮᱨᱚᱜ ᱠᱟᱱᱟ, ᱦᱤᱡᱩᱜ ᱠᱟᱱ ᱫᱤᱱ ᱨᱮ ᱦᱚᱭ ᱫᱟᱜ ᱫᱟᱨᱟᱭ ᱠᱟᱱᱟ, ᱫᱟᱜ ᱨᱤᱢᱤᱞ ᱱᱚᱝᱠᱟᱱᱟᱜ ᱪᱤᱛᱟᱹᱨ ᱧᱮᱞᱚᱜ ᱠᱟᱱ ᱠᱷᱟᱱ ᱱᱩᱠᱩ ᱚᱠᱟ ᱨᱮᱠᱚ ᱛᱟᱦᱮᱱᱟ? ᱛᱮᱦᱮᱧ ᱫᱟᱨᱮ ᱵᱩᱴᱟᱹ ᱨᱮ ᱥᱮ ᱛᱮᱦᱮᱧ ᱟᱨ ᱚᱠᱟ ᱨᱮᱠᱚ ᱛᱟᱦᱮᱱᱟ? ᱱᱚᱣᱟ ᱨᱮᱱᱟᱜ ᱠᱩᱠᱞᱤ ᱥᱟᱱᱟᱢ ᱦᱚᱲ ᱴᱷᱮᱱ ᱦᱤᱡᱩᱜᱚᱜ ᱠᱟᱱ ᱜᱮᱭᱟ᱾ ᱡᱟᱦᱟᱸ ᱞᱮᱠᱟ ᱥᱚᱨᱯᱚᱧᱪ ᱵᱤᱨᱳᱫᱷ ᱛᱮᱵᱚᱱ ᱧᱮᱞ ᱫᱟᱲᱮᱭᱟᱜ ᱠᱟᱱᱟ, ᱡᱟᱦᱟᱸ ᱞᱮᱠᱟ ᱪᱟᱞᱟᱣᱮᱱ ᱫᱤᱱ ᱨᱮᱵᱚᱱ ᱧᱮᱞᱮᱫᱼᱟ, ᱢᱳᱦᱚᱱ ᱥᱚᱨᱠᱟᱨ ᱦᱚᱸ ᱟᱹᱫᱤᱵᱟᱹᱥᱤ ᱠᱚ ᱡᱟᱦᱟᱸ ᱞᱮᱠᱟ ᱮᱲᱮ ᱞᱮᱫ ᱠᱚ ᱛᱟᱦᱮᱸᱫ, ᱛᱮᱦᱮᱧ ᱠᱮᱡᱤ ᱠᱷᱚᱱ ᱯᱤᱡᱤ ᱚᱞᱚᱜ ᱨᱮᱱᱟᱜ ᱠᱟᱛᱷᱟᱭ ᱞᱟᱹᱭ ᱠᱮᱫᱟ, ᱛᱚᱵᱮ ᱠᱮᱵᱤᱱᱮᱴ ᱨᱮ ᱵᱤᱞ ᱫᱚ ᱱᱚᱝᱠᱟᱱᱟᱜ ᱵᱟᱝ ᱦᱮᱡ ᱞᱮᱱᱟ ᱥᱮ ᱛᱮᱦᱮᱧ ᱵᱤᱫᱷᱟᱱ ᱥᱚᱵᱷᱟ ᱨᱮ ᱱᱚᱣᱟ ᱚᱞᱪᱤᱠᱤ ᱵᱤᱥᱚᱭ ᱛᱮ ᱪᱟᱨᱪᱟ ᱫᱚ ᱵᱟᱝ ᱜᱮ ᱦᱩᱭ ᱞᱮᱱᱟ᱾ ᱢᱮᱱᱠᱷᱟᱱ ᱡᱟᱦᱟᱸ ᱞᱮᱠᱟ ᱵᱤᱡᱮᱯᱤ ᱥᱚᱨᱠᱟᱨ ᱦᱮᱡ ᱟᱠᱟᱱᱟ, ᱚᱱᱠᱟ ᱤᱱᱟᱹ ᱛᱟᱭᱚᱢ ᱠᱷᱚᱱ ᱜᱮ ᱥᱚᱨᱠᱟᱨ ᱠᱚᱲ ᱨᱮ ᱰᱷᱤᱞᱟᱹ ᱥᱤᱞᱟᱹ ᱫᱚ ᱧᱮᱞ ᱟᱠᱟᱱᱟ᱾ ᱟᱨ ᱡᱟᱦᱟᱸ ᱞᱮᱠᱟ ᱟᱹᱫᱤᱵᱟᱹᱥᱤ ᱠᱚᱢᱟ ᱟᱨᱦᱚᱸ ᱨᱚᱰᱚᱡ ᱠᱚᱪᱞᱚᱱ ᱨᱮᱵᱚᱱ ᱧᱮᱞᱚᱜ ᱠᱟᱱᱟ᱾ ᱡᱟᱦᱟᱸ ᱞᱮᱠᱟ ᱛᱮᱦᱮᱧ ᱡᱩᱲᱤᱭᱟᱹ ᱡᱤᱯᱤ ᱨᱤᱱᱤᱡ ᱥᱚᱨᱯᱚᱧᱪ ᱵᱤᱨᱳᱫᱷ ᱛᱮ ᱛᱮᱦᱮᱧ ᱦᱚᱲ ᱠᱚ ᱫᱟᱛᱟᱣ ᱟᱠᱟᱱᱟ ᱟᱨ ᱪᱮᱫ ᱠᱚ ᱢᱮᱱᱮᱜᱼᱟ, ᱚᱱᱟ ᱜᱟᱹᱫᱤ ᱠᱷᱚᱱ ᱟᱢ ᱛᱩᱨᱟᱹᱱᱛ ᱚᱪᱚᱜ ᱢᱮ ᱢᱮᱱᱛᱮ ᱥᱤᱫᱷᱟᱹ ᱠᱚᱴᱚᱠ ᱠᱚ ᱮᱢ ᱮᱫᱟ, ᱟᱨ ᱵᱟᱝᱠᱷᱟᱱ ᱟᱜᱟᱢ ᱫᱟᱨᱟᱢ ᱫᱤᱱ ᱨᱮ ᱟᱨ ᱵᱷᱟᱹᱜᱤ ᱞᱮᱠᱟ ᱨᱚᱬᱱᱤᱛᱤ ᱞᱮ ᱥᱟᱯᱲᱟᱣᱟ ᱢᱮᱱᱛᱮ ᱠᱚ ᱢᱮᱱᱮᱜᱼᱟ᱾ ᱫᱮᱞᱟ ᱵᱚᱱ ᱟᱸᱡᱚᱢᱟ ᱡᱩᱲᱤᱭᱟᱹ ᱡᱤᱯᱤ ᱨᱤᱱ ᱦᱚᱲ ᱥᱚᱨᱯᱚᱧᱪ ᱵᱤᱨᱳᱫᱷ ᱛᱮ ᱪᱮᱫ ᱠᱚ ᱢᱮᱱᱮᱜᱼᱟ, ᱫᱮᱞᱟ ᱵᱚᱱ ᱟᱸᱡᱚᱢᱟ᱾ ᱟᱨ ᱛᱮᱦᱮᱧ ᱡᱟᱦᱟᱸ ᱛᱤᱱᱟᱹᱜ ᱜᱮ ᱠᱷᱚᱛᱤ ᱯᱩᱨᱚᱱ ᱵᱟᱝ ᱠᱚ ᱧᱟᱢ ᱟᱠᱟᱫᱼᱟ, ᱵᱟᱝᱠᱷᱟᱱ ᱱᱚᱣᱟ ᱟᱨᱮᱞ ᱡᱟᱹᱲᱤ ᱫᱟᱜ ᱛᱮ ᱨᱟᱹᱯᱩᱫ ᱟᱠᱟᱱ ᱜᱷᱟᱨᱚᱸᱡᱽ ᱠᱚ, ᱩᱱᱠᱩᱣᱟᱜ ᱟᱠᱨᱳᱥ ᱢᱮᱱᱟᱜ ᱟᱠᱟᱫᱟ, ᱟᱹᱰᱤ ᱞᱟᱜᱮ ᱛᱮ ᱟᱞᱮ ᱥᱚᱦᱟᱭᱚᱛᱟ ᱧᱟᱢ ᱫᱚᱨᱠᱟᱨ, ᱟᱨ ᱡᱩᱫᱤ ᱵᱟᱝ ᱞᱮ ᱧᱟᱢᱮᱜᱼᱟ, ᱮᱱᱠᱷᱟᱱ ᱱᱚᱣᱟ ᱛᱟᱭᱚᱢ ᱡᱟᱦᱟᱱᱟᱜ ᱞᱮ ᱦᱟᱝᱜᱟᱢᱟᱭᱟ ᱥᱮ ᱡᱟᱦᱟᱱᱟᱜ ᱞᱮ ᱠᱷᱚᱭ ᱠᱷᱚᱛᱤ ᱜᱷᱚᱴᱚᱱᱟ, ᱚᱱᱟ ᱞᱟᱹᱜᱤᱫ ᱫᱚ ᱥᱚᱨᱠᱟᱨᱮ ᱫᱟᱹᱭᱤ ᱛᱟᱦᱮᱱᱟ᱾ ᱥᱟᱶ ᱥᱟᱶᱛᱮ ᱡᱟᱦᱟᱸ ᱛᱤᱱᱟᱹᱜ ᱜᱮ ᱱᱚᱣᱟ ᱡᱩᱲᱤᱭᱟᱹ ᱡᱤᱯᱤ ᱨᱤᱱᱤᱡ ᱡᱟᱦᱟᱸᱭ ᱟᱹᱭᱩᱨᱤᱭᱟᱹ ᱞᱮᱠᱟᱛᱮ ᱢᱮᱱᱟᱭ ᱛᱟᱦᱮᱱ, ᱵᱟᱝᱠᱷᱟᱱ ᱟᱞᱮ ᱠᱚ ᱧᱮᱞ ᱞᱟᱹᱜᱤᱫ ᱛᱮ ᱡᱟᱦᱟᱸ ᱡᱚᱱᱚᱯᱨᱚᱛᱤᱱᱤᱫᱷᱤ ᱞᱮ ᱵᱟᱪᱷᱟᱣ ᱞᱮᱫᱮ ᱛᱟᱦᱮᱸᱫ ᱥᱮᱵᱚᱛᱤ ᱥᱚᱨᱮᱱ ᱛᱟᱹᱠᱤᱱ, ᱟᱹᱵᱤᱱ ᱦᱚᱸ ᱡᱩᱫᱤ ᱟᱞᱮ ᱴᱷᱤᱠ ᱥᱮ ᱥᱩᱵᱤᱫᱷᱟ ᱵᱟᱝ ᱵᱤᱱ ᱡᱚᱜᱟᱣ ᱫᱟᱲᱮᱭᱟᱜᱼᱟ, ᱡᱚᱱᱚ ᱥᱟᱫᱷᱟᱨᱚᱱ ᱡᱩᱫᱤ ᱟᱞᱮ ᱡᱟᱦᱟᱸ ᱛᱤᱱᱟᱹᱜ ᱜᱮ ᱵᱷᱳᱴ ᱮᱢ ᱠᱟᱛᱮ ᱞᱮ ᱫᱟᱲᱮ ᱦᱚᱪᱚ ᱠᱟᱱᱟ, ᱟᱞᱮ ᱡᱩᱫᱤ ᱱᱮᱭᱟᱭ ᱪᱮ ᱟᱞᱮ ᱴᱷᱤᱠ ᱱᱚᱝᱠᱟᱱ ᱫᱩᱠ ᱵᱤᱯᱚᱫ ᱨᱮ ᱜᱚᱲᱚ ᱵᱟᱝ ᱵᱤᱱ ᱛᱤᱸᱜᱩ ᱫᱟᱲᱮᱭᱟᱜᱼᱟ, ᱥᱟᱦᱟᱡᱽᱡᱚ ᱵᱟᱝ ᱵᱤᱱ ᱮᱢ ᱫᱟᱲᱮᱭᱟᱜᱼᱟ, ᱛᱚᱵᱮ ᱟᱹᱵᱤᱱ ᱦᱚᱸ ᱥᱚᱨᱯᱚᱧᱪ ᱯᱚᱫᱽ ᱠᱷᱚᱱ ᱫᱚ ᱟᱹᱵᱤᱱ ᱦᱚᱸ ᱚᱪᱚᱜ ᱵᱤᱱ ᱢᱮᱱᱛᱮ ᱥᱤᱫᱷᱟᱹ ᱠᱚ ᱢᱮᱱᱟ᱾ ᱫᱮᱞᱟ ᱵᱚᱱ ᱟᱸᱡᱚᱢᱟ ᱪᱮᱫ ᱠᱚ ᱢᱮᱱᱟ ᱡᱩᱲᱤᱭᱟᱹ ᱡᱤᱯᱤ ᱨᱤᱱ ᱦᱚᱲ ᱠᱚ᱾ ᱵᱟᱭ ᱦᱩᱭ ᱟᱠᱟᱱᱟ᱾ ᱥᱚᱨᱯᱚᱧᱪ ᱢᱟ ᱠᱩᱞᱦᱤ ᱛᱮ ᱠᱷᱟᱹᱲ ᱠᱮᱫᱮ᱾ ᱡᱟᱦᱟᱸᱭ ᱫᱩᱣᱟᱹᱨ ᱜᱟᱱᱟᱰᱤ ᱠᱷᱚᱱᱮ ᱨᱩᱣᱟᱹᱲ ᱟᱠᱟᱱᱟ, ᱱᱚᱣᱟ ᱫᱚ ᱵᱟᱭ ᱦᱩᱭᱩᱜᱼᱟ, ᱛᱤᱥ ᱦᱚᱸ ᱵᱟᱭ ᱦᱩᱭᱩᱜᱼᱟ᱾ ᱟᱨ ᱫᱚᱦᱲᱟᱭ ᱠᱚᱨᱟᱣ ᱢᱟ᱾ ᱟᱵᱚ 4 ᱫᱤᱱ ᱜᱮ ᱥᱚᱢᱚᱭ ᱵᱚᱱ ᱮᱢᱟᱭᱟ, ᱵᱤᱥᱛᱤ ᱫᱚ ᱵᱟᱝᱟ᱾ ᱴᱷᱤᱠ ᱜᱮᱭᱟ, 4 ᱫᱤᱱ ᱟᱨᱚ 4 ᱫᱤᱱ ᱵᱚᱱ ᱠᱚᱨᱟᱣᱟ᱾ ᱛᱮᱦᱮᱧ ᱵᱚᱱ ᱮᱢᱟᱭᱟ, ᱜᱟᱯᱟᱭ ᱤᱱᱠᱩᱣᱟᱨᱤᱭᱟ, ᱢᱮᱭᱟᱝ ᱟᱵᱚᱣᱟᱜ ᱮᱠᱟᱣᱩᱱᱴ ᱨᱮ ᱯᱚᱭᱥᱟ ᱞᱳᱰᱚᱜ ᱫᱚᱨᱠᱟᱨ, ᱵᱟᱝᱠᱷᱟᱱ ᱫᱚ ᱵᱟᱭ ᱜᱟᱱᱚᱜᱼᱟ᱾ ᱟᱨ ᱚᱲᱟᱜ ᱢᱟ ᱛᱤᱥ ᱞᱮ ᱵᱮᱱᱟᱣᱟ ᱟᱞᱮ? ᱟᱨ ᱰᱟᱭᱨᱮᱠᱴ ᱦᱟᱸᱰᱮ ᱱᱟᱜ ᱵᱚ ᱪᱟᱞᱟᱜᱼᱟ, ᱩᱢᱩᱞᱚᱜᱼᱟ ᱟᱨ ᱪᱮᱫ᱾ ᱛᱤᱨᱯᱚᱞ ᱢᱟ ᱢᱤᱢᱤᱫᱴᱟᱝ ᱜᱮᱠᱚ ᱮᱢᱟ ᱠᱟᱜ ᱞᱮᱭᱟ, ᱚᱠᱟ ᱥᱮᱫ ᱞᱮ ᱫᱟᱯᱟᱞᱟ? ᱦᱚᱸ, ᱱᱤᱦᱟᱹᱛᱤ ᱵᱚᱱ ᱱᱤᱦᱟᱹᱛᱤ᱾ ᱪᱷᱟᱲᱵᱚ ᱱᱮ, ᱟᱢ ᱪᱷᱟᱲᱵᱚ ᱱᱮ, ᱥᱚᱵ ᱩᱱᱤ ᱵᱟᱹᱵᱩ ᱴᱷᱤᱠ ᱠᱤᱱ ᱢᱮᱱᱮᱜᱼᱟ᱾ ᱵᱟᱝ, ᱯᱨᱚᱯᱳᱡᱟᱞ ᱫᱚ ᱵᱟᱝ, ᱟᱞᱮ ᱮᱢ ᱟᱠᱟᱫ, ᱵᱷᱮᱠᱥᱤᱱ ᱞᱮ ᱮᱢ ᱟᱠᱟᱫ᱾ ᱯᱷᱚᱞᱥ ᱢᱮᱱᱛᱮ ᱚᱞ ᱟᱠᱟᱫ᱾ ᱚᱞ ᱟᱠᱟᱫ, ᱪᱮᱫ ᱞᱮᱠᱟ ᱵᱚᱱ ᱢᱮᱱ ᱫᱟᱲᱮᱭᱟᱜᱼᱟ? ᱦᱳᱭ᱾ ᱥᱮᱛᱟᱜ ᱨᱮᱢᱟ ᱱᱤᱞ ᱮ ᱚᱞ ᱟᱠᱟᱫ᱾ ᱢᱮᱱᱠᱷᱟᱱ ᱪᱮᱫ ᱮᱢ ᱪᱮᱠᱟ ᱫᱟᱲᱮᱭᱟᱜᱼᱟ ᱢᱟᱥᱮ? ᱯᱩᱭᱥᱟᱹ ᱵᱟᱭ ᱞᱳᱰᱚᱜᱼᱟ᱾ ᱵᱟᱝ, ᱪᱮᱫ ᱮᱢ ᱪᱮᱠᱟ ᱫᱟᱲᱮᱭᱟᱜᱼᱟ, ᱟᱢ ᱵᱩᱡᱷᱟᱹᱣ? ᱢᱚᱱᱮ ᱠᱚᱨᱮ ᱟᱨᱮ ᱚᱱᱟ ᱢᱟ ᱚᱞ ᱟᱠᱟᱫ ᱪᱮ, ᱟᱵᱚ ᱵᱚᱱ ᱧᱮᱞ ᱟᱠᱟᱫ ᱪᱮᱫ ᱮ ᱚᱞᱮ ᱚᱸᱰᱮ ᱫᱚ᱾ ᱵᱟᱵᱚᱱ ᱢᱮᱱ ᱫᱟᱲᱮᱭᱟᱜᱼᱟ᱾ ᱚᱱᱟ ᱪᱟᱨᱴᱤ ᱴᱤᱢ ᱠᱚ ᱫᱟᱬᱟᱱ ᱠᱟᱱ ᱛᱟᱦᱮᱸ, ᱚᱠᱚᱭ ᱟᱨᱮ ᱵᱚᱞᱚᱭᱮᱱᱟ ᱚᱠᱟ ᱥᱮᱫ, ᱚᱠᱚᱭ ᱟᱨᱮ ᱪᱤᱞᱤ ᱵᱚᱞᱚᱱ ᱠᱟᱱᱟ, ᱵᱟᱵᱚᱱ ᱴᱷᱤᱠ᱾ ᱚᱠᱟ ᱴᱷᱟᱹᱠᱩᱨ ᱢᱩᱸᱰᱟᱹ ᱨᱮ ᱦᱮᱡ ᱮᱱᱟ, ᱚᱠᱟ ᱵᱤᱡᱮᱛᱟᱲᱟ ᱨᱮ ᱦᱮᱡ ᱮᱱᱟ, ᱟᱸᱫᱟᱜᱚᱜᱼᱟ ᱪᱮ ᱵᱚ? ᱵᱟᱝᱟ, ᱚᱱᱟ ᱜᱮ ᱤᱧ ᱢᱮᱱᱮᱫᱼᱟ, ᱯᱨᱚᱯᱟᱨ ᱢᱟᱱᱮ ᱟᱡ ᱪᱮᱫ ᱞᱮᱠᱟ ᱨᱤᱯᱳᱨᱴ ᱮ ᱚᱞ ᱟᱠᱟᱫ, ᱚᱱᱟ ᱢᱟ ᱵᱟᱵᱚᱱ ᱵᱟᱲᱟᱭᱟ᱾ ପ୍ରୋବ୍ଲେମ୍ ହେଇଛି? ଏଇ ପାଞ୍ଚ, ଆମର ଘର ଭାଙ୍ଗି ଯାଇଛି। କ'ଣ ପାଇଁ, କ'ଣ ପାଇଁ ସେମିତି ହେଇଛି? ପାଇପାରୁଛୁ ନାହିଁ। ସରକାର ତ କହୁଛନ୍ତି କି, ବାରମ୍ବାର କହୁଛନ୍ତି କି ଆପଣଙ୍କୁ ସମସ୍ତଙ୍କୁ ଖାତାରେ ପଇସା ଆସିଛି। ନାଇଁ, ନାଇଁ, ଆମର କିଛି ପାଇନାହିଁ ଆମେ। ଆମେ ଖାଦ୍ୟ ବି କିଛି ପାଇନାହିଁ। ମ୍ୟାଡ଼ାମ୍, ସରକାର କହୁଛନ୍ତି କି ଆପଣଙ୍କୁ 9 ଦିନ ଖାଦ୍ୟ ଦେଲେ ସେ। ନା, ନା, ଆମେ କିଛି ଖାଇନାହିଁ। ଆମର ସାହିରେ ଟୋଟାଲ ଦିଆ ହେଇନାହିଁ। ନା, ସରକାର ତ ବାରମ୍ବାର ଇନକାର ସରକାର ଦେଇଛନ୍ତି, ସବୁ ଜିନିଷ ସରକାର ଦେଇଛନ୍ତି, ହେଲେ ବ୍ଲକରେ ରହିଯାଇଛି ସବୁ ଜିନିଷ। ବ୍ଲକକୁ, ଆପଣ ବ୍ଲକକୁ ଯାଇନାହାନ୍ତି? ବ୍ଲକକୁ ଯାଇଛୁ, ବ୍ଲକରେ କୁକୁର ଭଳିଆ ଭୁକିଛୁ, ହେଲେ ଆମର କଥା କେହି ଶୁଣୁତା ନାହିଁ। ଦେଖନ୍ତୁ, ବ୍ଲକ ତ ଆପଣଙ୍କର, ଆପଣ ଯାଇକି ପଶୁନାହାନ୍ତି। ଆମେ ସବୁଠିକୁ ଯାଇଛୁ, ଲାଷ୍ଟରେ ପଞ୍ଚାୟତକୁ ଆସିଛୁ। ଦେଖନ୍ତୁ ମ୍ୟାଡ଼ାମ୍, ବ୍ଲକ ତ ସେ ସରକାରୀ ଜିନିଷ, ଏଠି ଯୋଉ ଯାହାକୁ ଆପଣ ଭୋଟ ଦେଇଛନ୍ତି, ସେ କ'ଣ ଦେଇଛନ୍ତି ଆପଣଙ୍କୁ? ସିଏ ତ କଟକରେ ଯାଇକି ରହିଛି। କ'ଣ ପାଇଁ? କ'ଣ ପାଇଁ ଯେ ଆମେ କେମିତି କହିପାରିବା? ଭୋଟ ତ ଆପଣମାନେ ଦେଇଛନ୍ତି, ଆପଣ ସେମାନଙ୍କୁ ପଚାରୁନାହାନ୍ତି। ଆମେ କେମିତି କରି ପଚାରିବା ତାକୁ? ଭୋଟ ତ ଆପଣ ଦେଇଛନ୍ତି, ମାନେ ପଚାରିବା। ଆମେ ତାକୁ ଭୋଟ ଦେଇଛୁ, ପଞ୍ଚାୟତରେ ବସିବ ବୋଲିକି ଆମେ ତାକୁ ଭୋଟ ଦିଆ ହେଇଛି। ସେ ତ କଟକରେ ବସିବ ବୋଲିକି ତ ଆମେ ଭୋଟ ଦେଇନାହିଁ। ମାନେ ଆପଣ ଜାଣିଛନ୍ତି, ଯିଏ କାମ କରିବନି ତା ପାଇଁ ଅନାସ୍ଥା ପ୍ରସ୍ତାବ ଅଛି, ଅନାସ୍ଥା ପ୍ରସ୍ତାବ କରୁନାହାନ୍ତି ଆପଣମାନେ। ସିଏ ଆଗରେ ଇସ୍ତଫା ଦଉ। ସେଇଟା ଆପଣଙ୍କ ହାତରେ ଅଛି। ସିଏ ଆଗରେ ଇସ୍ତଫା ଦଉ। ମୁଁ ପଞ୍ଚାୟତ ସରପଞ୍ଚରୁ ମୁଇଁ ବସି ପାରିବି ନାହିଁ, ମୁଇଁ ରିଜାଇନ୍ ଦେଇ ଦଉଛି। ତୁମେ ଗାଁ ଭାଇ ଭଉଣୀ ମାନେ ଯାହାକୁ ବାଛୁଛ ବାଛ ବୋଲିକି ସିଏ କହୁ। ତାରପରେ ଆମେ ବାଛିବା, ତାରପରେ ଯାଇକି ବାଛିବା। ଆମ ମନ ଇଚ୍ଛାରେ ଆମେ ବାଛି ପାରବା ନାହିଁ। ଆପଣ ତ ବାଛିଥିଲେ ସରପଞ୍ଚକୁ, ଆଉ ଆମେ ତ ବାଛିଥିଲୁ, ଭଲ ଲୋକକୁ ଆମେ ବାଛିଥିଲୁ। ଏଇ ଭଳିଆ ଆମକୁ କରୁଛି ସିଏ। ମାନେ ଏଠି କାହା ଖାତାରେ ପଇସା ନାହିଁ, ଆସିନି? ଆମକୁ ପଇସା। ଦାଣ୍ଡର ଭିକାରୀ କରିଦେଇଛି ସିଏ। ଆମେ କୁକୁରଠୁ ବି ହୀନ ହେଇଯାଇଛୁ। ଆଉ ଏବେ ତ ବର୍ଷା ଦିନ ଆସିଗଲା, କୋଉଠି ରହିବେ ଆପଣ? ବର୍ଷା ଦିନ ଆସିଲା, ଆମେ ଗଛରେ ରହିବା, ଗଛରେ, ଗଛ ତଳରେ ରହିବା, ନହେଲେ ପାହାଡ଼କୁ ଯିବା, ଗୁମ୍ଫା ଅଛି। ପାହାଡ଼ ଉପରେ, ପଥର ଅଛି ବଡ଼ ବଡ଼, ସେଇଠି ରହିବା। ଆପଣଙ୍କ ପରିଚୟ ମ୍ୟାଡ଼ାମ୍? ଆପଣଙ୍କ ପରିଚୟ? ମୁଁ ହେଉଛି ବାସନ୍ତୀ ଧୀର। ମୁଁ ଏଇ ଚୁଡ଼ିଆ ମାଟିଆଳ ସାହିର ବାସିନ୍ଦା। ହଁ।